ᱥᱟᱱᱟᱢ ᱜᱮ ᱡᱚᱦᱟᱨ ᱜᱮ, ᱟᱨ ᱟᱵᱚᱣᱟᱜ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱦᱮᱱᱟᱜᱼᱟ᱾ ᱟᱨ ᱛᱤᱦᱤᱧ ᱫᱚ ᱚᱱᱠᱟ ᱵᱷᱤᱰᱤᱭᱳ ᱵᱮᱱᱟᱣ ᱨᱮᱱᱟᱜ ᱵᱟᱝ ᱛᱟᱦᱮᱸ ᱞᱮᱱᱟ, ᱛᱚᱵᱮ ᱵᱮᱱᱟᱣ ᱦᱩᱭᱩᱜ ᱠᱟᱱ ᱛᱤᱧᱟᱹ, ᱪᱮᱫᱟᱜ ᱥᱮ ᱤᱱᱟᱹᱜ ᱫᱤᱱ ᱟᱯᱮᱭᱟᱜ ᱥᱟᱢᱟᱝ ᱨᱮ ᱥᱮᱭᱟᱨ ᱟᱹᱜᱩ ᱦᱩᱭ ᱠᱟᱱᱟ ᱚᱱᱟ ᱠᱚ ᱡᱤᱱᱤᱥ᱾ ᱛᱚ ᱛᱚᱵᱮ ᱥᱮᱭᱟᱨ ᱛᱮᱜᱮ ᱦᱩᱭᱩᱜ ᱠᱟᱱ ᱛᱤᱧᱟᱹ᱾ ᱪᱚ ᱛᱚᱵᱮ ᱚᱱᱟ ᱡᱤᱱᱤᱥ ᱪᱮᱫ ᱠᱟᱱᱟ? ᱛᱚ ᱜᱟᱭᱤᱥ, ᱱᱤᱛᱚᱜ ᱦᱚᱸᱜᱼᱚᱭ ᱯᱮ ᱧᱮᱞᱮᱫ ᱜᱮ ᱤᱧ ᱯᱮᱸᱭᱟᱡᱽ ᱵᱟᱲᱜᱮᱧ ᱦᱮᱡ ᱠᱟᱱᱟ, ᱟᱨ ᱱᱚᱰᱮ ᱰᱟᱝᱨᱤ ᱠᱷᱳᱲ ᱞᱮᱱᱟ, ᱧᱮᱞᱮᱫ ᱜᱮᱭᱟ ᱯᱮ ᱦᱚᱸᱜᱼᱚᱭ ᱠᱚ ᱢᱟᱸᱰᱟᱣ ᱠᱟᱫᱟᱭ, ᱦᱟᱱᱟ ᱦᱟᱱᱛᱮ ᱢᱟᱸᱰᱟᱣ ᱠᱟᱫᱟ᱾ ᱛᱚ ᱢᱟᱸᱰᱟᱣ ᱠᱟᱫᱟᱭ, ᱟᱹᱰᱤ ᱫᱩᱠ ᱨᱮᱱᱟᱜ ᱠᱟᱛᱷᱟ᱾ ᱤᱱᱟᱹᱜ ᱠᱚᱥᱴᱚ ᱠᱟᱛᱮ ᱢᱟᱱᱮ ᱨᱚᱦᱚᱭ ᱦᱩᱭ ᱞᱮᱱᱟ, ᱡᱚᱛᱚᱱ ᱦᱟᱨᱟ ᱦᱩᱭ ᱞᱮᱱᱟ, ᱟᱨ ᱱᱤᱛᱚᱜ ᱦᱟᱨᱟ ᱴᱟᱭᱤᱢ ᱨᱮ ᱢᱟᱱᱮ ᱢᱟᱸᱰᱟᱣ ᱠᱟᱫᱟᱭ, ᱚᱱᱠᱟ ᱚᱵᱚᱥᱛᱟ᱾ ᱟᱹᱰᱤ ᱠᱚᱥᱴᱚ ᱜᱮ ᱵᱩᱡᱩᱜ ᱛᱟᱦᱮᱱᱟ᱾ ᱛᱚ ᱢᱚᱡᱽ ᱛᱤᱧ ᱫᱮᱠᱷᱟᱣ ᱟᱯᱮ ᱠᱟᱱᱟ ᱠᱟᱹᱴᱤᱡ᱾ ᱢᱟᱸᱰᱟᱣ ᱠᱟᱫᱟᱭ ᱪᱮᱫ ᱞᱮᱠᱟ, ᱡᱚᱢ ᱫᱚ ᱤᱱᱟᱹᱜ ᱵᱟᱭ ᱡᱚᱢ ᱠᱟᱫ ᱨᱮᱦᱚᱸ ᱢᱟᱸᱰᱟᱣ ᱠᱟᱫᱟᱭ, ᱯᱩᱨᱟᱹ ᱞᱮᱵᱮᱫ ᱜᱮᱡᱮᱨ ᱠᱟᱫᱟᱭ ᱯᱮᱸᱭᱟᱡᱽ ᱰᱷᱟᱹᱲᱤ ᱠᱚ᱾ ᱱᱚᱜᱼᱚᱭ ᱯᱮ ᱧᱮᱞᱮᱫ ᱜᱮᱭᱟ, ᱚᱱᱛᱮ ᱟᱨᱤᱧ ᱩᱫᱩᱜ ᱯᱮ ᱠᱟᱱᱟ᱾ ᱱᱚᱜᱼᱚᱭ ᱱᱚᱣᱟ ᱥᱟᱶ ᱦᱚᱸ ᱯᱩᱨᱟᱹᱭ ᱞᱮᱵᱮᱫ ᱠᱟᱫᱟ᱾ ᱱᱚᱜᱼᱚᱭ ᱚᱱᱟ ᱥᱟᱶ ᱦᱚᱸᱭ ᱞᱮᱵᱮᱫ ᱠᱟᱫᱟ᱾ ᱛᱚ ᱱᱚᱜᱼᱚᱭ ᱯᱮ ᱧᱮᱞ ᱠᱮᱫ ᱛᱟᱵᱚᱱ ᱜᱮᱭᱟ, ᱧᱮᱞ ᱠᱮᱫ ᱜᱮᱭᱟ ᱱᱚᱜᱼᱚᱭ ᱪᱮᱫ ᱞᱮᱠᱟᱭ ᱢᱟᱸᱰᱟᱣ ᱠᱟᱫᱟ᱾ ᱛᱚ ᱟᱹᱰᱤ ᱫᱩᱠ ᱜᱮ ᱵᱩᱡᱷᱟᱹᱜᱼᱟ, ᱪᱮᱫᱟᱜ ᱥᱮ ᱤᱱᱟᱹᱜ ᱠᱟᱹᱴᱤᱡ ᱠᱷᱚᱱ ᱦᱟᱨᱟ ᱦᱩᱭᱱᱟ, ᱦᱟᱨᱟ ᱠᱟᱛᱮ ᱱᱚᱜᱼᱚᱭ ᱱᱤᱛᱚᱜ ᱞᱟᱹᱴᱩ ᱴᱟᱭᱤᱢ ᱨᱮ ᱱᱚᱝᱠᱟ ᱚᱵᱚᱥᱛᱟ᱾ ᱛᱚ ᱩᱯᱟᱹᱭ ᱵᱟᱹᱱᱩᱜᱼᱟ, ᱰᱟᱝᱨᱤ ᱛᱚ ᱧᱟᱢ ᱵᱟᱝ ᱦᱩᱭ ᱞᱮᱱᱟ, ᱚᱠᱚᱭᱴᱟᱝ ᱰᱟᱝᱨᱤ ᱛᱟᱦᱮᱸ ᱞᱮᱱᱟ, ᱡᱟᱠ ᱜᱮ ᱧᱟᱢ ᱦᱩᱭ ᱞᱮᱱᱠᱷᱟᱱ ᱛᱚᱞ ᱦᱩᱭ ᱠᱚᱜᱼᱟ᱾ ᱛᱚ ᱱᱮᱠᱥᱴ ᱴᱟᱭᱤᱢ ᱨᱮ ᱡᱩᱫᱤ ᱩᱱᱤ ᱰᱟᱝᱨᱤ ᱫᱚ ᱪᱮᱫᱟᱜ ᱡᱟᱦᱟᱸᱭᱴᱟᱝ ᱰᱟᱝᱨᱤ ᱜᱮ ᱧᱟᱢ ᱦᱩᱭᱩᱜᱼᱟ ᱱᱚᱰᱮ, ᱛᱚ ᱩᱱᱤ ᱰᱟᱝᱨᱤ ᱦᱟᱸᱜ ᱛᱚᱞᱮ ᱦᱩᱭᱩᱜᱼᱟ᱾ ᱛᱚ ᱛᱚᱞ ᱠᱟᱛᱮ ᱵᱚᱱ ᱧᱮᱞᱟ ᱪᱤᱠᱟᱹᱭ ᱦᱩᱭᱩᱜᱼᱟ᱾ ᱛᱚ ᱟᱯᱮ ᱜᱮ ᱞᱟᱹᱭ ᱛᱟᱵᱚᱱ ᱯᱮ ᱪᱤᱠᱟᱹᱭᱟᱵᱚᱱ, ᱱᱤᱱᱟᱹᱜ ᱢᱮᱦᱱᱚᱛ ᱠᱟᱛᱮ ᱢᱟᱱᱮ ᱨᱚᱦᱚᱭ ᱦᱩᱭ ᱠᱟᱱᱟ, ᱟᱨ ᱡᱩᱫᱤ ᱦᱚᱲ ᱡᱩᱫᱤ ᱚᱱᱠᱟ ᱡᱩᱫᱤ ᱰᱟᱝᱨᱤ ᱠᱚ ᱵᱟᱠᱚ ᱵᱟᱜᱟᱣ ᱠᱚᱣᱟ, ᱚᱱᱠᱟ ᱥᱚᱵᱽᱡᱤ ᱵᱟᱲᱜᱮ ᱠᱚ ᱛᱟᱦᱮᱱ ᱛᱟᱠᱚᱣᱟ, ᱛᱚ ᱱᱚᱝᱠᱟ ᱡᱩᱫᱤ ᱠᱚ ᱢᱟᱹᱨ ᱦᱚᱪᱚᱭᱟ᱾ ᱥᱮᱛᱟᱜ ᱵᱮᱲ ᱫᱚ ᱱᱚᱣᱟ ᱵᱟᱲᱜᱮ ᱨᱮ ᱛᱟᱦᱮᱸ ᱦᱩᱭ ᱞᱮᱱᱟ, ᱢᱚᱴᱟᱢᱩᱴᱤ 10ᱴᱟ ᱫᱷᱟᱹᱵᱤᱡ ᱛᱟᱦᱮᱸ ᱦᱩᱭ ᱞᱮᱱᱟ᱾ ᱛᱚᱠᱷᱚᱱ ᱫᱚ ᱱᱚᱣᱟ ᱠᱚᱨᱮ ᱪᱤᱞᱤ ᱰᱟᱝᱨᱤ ᱜᱮ ᱵᱟᱠᱚ ᱛᱟᱦᱮᱸ ᱞᱮᱱᱟ᱾ ᱛᱚ 11ᱴᱟ ᱠᱷᱚᱱ 1ᱴᱟ ᱫᱷᱟᱹᱵᱤᱡ ᱨᱮᱱᱟᱜ ᱱᱚᱣᱟ ᱜᱷᱚᱴᱚᱱᱟ ᱫᱚ ᱠᱟᱱᱟ᱾ ᱛᱚ ᱰᱟᱝᱨᱤ ᱚᱱᱟ ᱯᱷᱟᱸᱠᱟ ᱴᱟᱭᱤᱢ ᱨᱮ ᱦᱮᱡ ᱠᱟᱛᱮ ᱱᱚᱣᱟ ᱢᱟᱸᱰᱟᱣ ᱠᱟᱫᱟᱭ, ᱡᱚᱢ ᱠᱟᱫᱟᱭ᱾ ᱟᱞᱮ ᱟᱨ 2ᱴᱟ ᱥᱚᱢᱚᱭ ᱞᱮ ᱦᱮᱡ ᱟᱠᱟᱱᱟ ᱟᱨ ᱛᱚᱠᱷᱚᱱ ᱞᱮ ᱧᱮᱞ ᱮᱫᱟ ᱦᱚᱸᱜᱼᱚ ᱱᱚᱝᱠᱟ ᱚᱵᱚᱥᱛᱟ᱾ ᱛᱚ ᱟᱹᱰᱤ ᱫᱩᱠ ᱜᱮ ᱵᱩᱡᱷᱟᱹᱣ ᱮᱱᱟ ᱱᱚᱣᱟ ᱧᱮᱞ ᱠᱟᱛᱮ᱾ ᱛᱚ ᱜᱟᱭᱤᱥ, ᱦᱟᱱᱛᱮ ᱨᱮ ᱢᱤᱫᱴᱟᱝ ᱜᱟᱹᱰᱭᱟᱹ ᱠᱚ ᱞᱟᱭᱫᱟ, ᱚᱸᱰᱮ ᱜᱮᱵᱚᱱ ᱪᱟᱞᱟᱜ ᱵᱚᱱ ᱧᱮᱞ ᱟᱹᱜᱩᱭᱟ ᱪᱮᱫ ᱞᱮᱠᱟ, ᱛᱤᱱᱟᱹᱜ ᱴᱟᱭ ᱠᱚ ᱞᱟᱣ ᱠᱟᱫᱟ᱾ ᱪᱚ ᱛᱚ ᱚᱸᱰᱮ ᱵᱚᱱ ᱪᱟᱞᱟᱣ ᱞᱮᱱᱜᱮ᱾ ᱛᱚ ᱜᱟᱭᱤᱥ, ᱱᱤᱛᱚᱜ ᱯᱮ ᱧᱮᱞᱮᱫ ᱜᱮᱭᱟ, ᱯᱷᱟᱭᱱᱟᱞ ᱤᱧ ᱱᱚᱸᱰᱮᱧ ᱦᱮᱡ ᱠᱟᱱᱟ, ᱡᱟᱦᱟᱸ ᱴᱷᱮᱱ ᱜᱟᱹᱰᱭᱟᱹ ᱠᱚ ᱞᱟᱭᱫᱟ᱾ ᱛᱚ ᱯᱮ ᱧᱮᱞᱮᱫ ᱜᱮᱭᱟ, ᱚᱱᱠᱟ ᱟᱹᱰᱤ ᱞᱟᱹᱴᱩ ᱜᱟᱹᱰᱭᱟᱹ ᱠᱚ ᱞᱟᱭᱫᱟ᱾ I used to sleep with open eyes. I used to breathe just to keep us alive. Now all I can see is we're drifting apart. I can ᱛᱚ ᱜᱟᱭᱤᱥ, ᱱᱚᱜᱼᱚᱭ ᱯᱮ ᱧᱮᱞᱮᱫ ᱜᱮᱭᱟ, ᱛᱚ ᱟᱹᱰᱤ ᱞᱟᱹᱴᱩ, ᱱᱚᱜᱼᱚᱭ ᱯᱮ ᱧᱮᱞᱮᱫ ᱜᱮᱭᱟ᱾ ᱟᱫᱚ ᱱᱚᱜᱼᱚ ᱱᱚᱸᱰᱮ ᱫᱷᱟᱹᱵᱤᱡ ᱜᱟᱹᱰᱭᱟᱹ ᱡᱩᱛᱩᱜ ᱠᱟᱱᱟ, ᱱᱚᱸᱰᱮ ᱠᱷᱚᱱ ᱦᱟᱱᱟ ᱥᱟᱜ ᱫᱷᱟᱨᱮ᱾ ᱟᱨ ᱱᱚᱣᱟ ᱫᱚ ᱦᱟᱸᱜ ᱟᱲᱮ ᱠᱚ ᱵᱮᱱᱟᱣ ᱮᱫᱟ, ᱱᱚᱜᱼᱚᱭ ᱡᱟᱦᱟᱸ ᱯᱮ ᱧᱮᱞᱟ, ᱱᱚᱣᱟ ᱫᱚ ᱟᱲᱮ᱾ ᱟᱨ ᱱᱚᱱᱛᱮ ᱫᱚ ᱦᱟᱸᱜ ᱜᱟᱰᱟ ᱠᱟᱱᱟ, ᱱᱚᱱᱛᱮ ᱫᱚ ᱜᱟᱰᱟ, ᱯᱮ ᱧᱮᱞᱮᱫ ᱜᱮ ᱜᱟᱰᱟ, ᱱᱚᱛᱮ ᱫᱚ ᱜᱟᱰᱟ ᱠᱟᱱᱟ᱾ ᱱᱚᱜᱼᱚᱭ ᱟᱬᱜᱚᱭᱮᱱᱟᱭ ᱰᱨᱟᱭᱵᱷᱟᱨ, ᱚᱱᱮ ᱟᱥᱟ ᱠᱚᱨᱮ ᱩᱯᱟᱭ ᱦᱟᱸᱜ, ᱵᱟᱝ ᱠᱳᱱᱳ ᱩᱯᱟᱹᱭ ᱵᱟᱹᱱᱩᱜ ᱛᱟᱭᱟ ᱵᱟᱠᱷᱟᱱ᱾ ᱱᱚᱸᱰᱮ ᱯᱮ ᱧᱮᱞᱮᱫ ᱜᱮᱭᱟ, ᱴᱨᱟᱠᱴᱟᱨ ᱨᱮᱱᱟᱜ ᱞᱟᱦᱟ ᱪᱟᱠᱟ ᱛᱩᱞ ᱟᱠᱟᱱᱟ, ᱵᱟᱭ ᱨᱟᱠᱟᱵ ᱫᱟᱲᱮ ᱠᱟᱫᱟ᱾ ᱟᱯᱮ ᱧᱮᱞᱮᱫ ᱜᱮᱭᱟ, ᱛᱩᱞ ᱟᱠᱟᱱ ᱜᱮᱭᱟ, ᱩᱱᱤ ᱵᱟᱭ᱾ ᱛᱚ ᱜᱟᱭᱤᱥ, ᱱᱤᱛ ᱫᱚ ᱧᱮᱞ ᱵᱟᱲᱟ ᱠᱟᱫᱟ, ᱚᱲᱟᱜ ᱛᱮ ᱨᱩᱣᱟᱹᱲᱚᱜ ᱦᱩᱭᱩᱜ ᱠᱟᱱᱟ᱾ ᱛᱚ ᱟᱹᱰᱤ ᱞᱟᱹᱴᱩ ᱜᱟᱹᱰᱭᱟᱹ ᱠᱚ ᱞᱟᱭᱫᱟ, ᱧᱮᱞ ᱦᱩᱭᱱᱟ, ᱩᱱᱟᱹᱜ ᱫᱤᱱ ᱧᱮᱞ ᱵᱟᱝ ᱦᱩᱭ ᱞᱮᱱᱟ᱾ ᱛᱚ ᱛᱮᱦᱮᱧ ᱟᱹᱱᱤᱡ ᱧᱮᱞ ᱦᱩᱭᱱᱟ, ᱟᱹᱰᱤ ᱞᱟᱹᱴᱩ ᱜᱟᱹᱰᱭᱟᱹ ᱠᱚ ᱞᱟᱭᱫᱟ᱾ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ ᱛᱟᱦᱮᱸ ᱞᱮᱱ ᱛᱟᱵᱚᱱᱟ, ᱟᱨ ᱫᱚᱥᱨᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱮᱱ ᱛᱟᱵᱚᱱᱟ᱾